ᱮᱭᱟ, ᱮ ᱯᱚᱴᱞᱟ ᱫᱟ, ᱮᱭᱟ, ᱫᱩᱲᱩᱵ ᱞᱮᱱ ᱢᱮᱭᱟ, ᱩᱱᱟᱹᱜ ᱫᱚ ᱟᱞᱚᱢ ᱚᱜᱚᱜᱼᱟ᱾ ᱯᱮᱲᱟ ᱦᱤᱡᱩᱜ ᱜᱮᱭᱟᱭ ᱦᱟᱸᱜ᱾ ᱮᱭᱟ, ᱱᱤᱛᱚᱜ ᱤᱧ ᱫᱩᱲᱩᱵ ᱠᱟᱛᱮ ᱵᱟᱹᱧ ᱛᱟᱦᱮᱸ ᱫᱟᱲᱮᱭᱟᱜ ᱠᱟᱱᱟ, ᱵᱩᱡᱽ ᱫᱟᱢ ᱥᱮ? ᱤᱧ ᱛᱮᱦᱮᱧ ᱩᱱᱤ ᱢᱮᱱ ᱜᱮ ᱞᱟᱜᱟᱣ ᱤᱧᱟᱹ, ᱠᱳᱱᱳ ᱠᱚᱨᱟᱨ ᱜᱮ ᱵᱟᱹᱱᱩᱜᱼᱟ᱾ ᱦᱮᱸ ᱭᱟ, ᱟᱫᱚᱢ ᱢᱮᱛᱟᱭᱟ, ᱟᱫᱚ ᱦᱮᱡ ᱦᱚᱪᱚᱣᱟᱭ ᱢᱮᱭᱟ, ᱟᱨ ᱫᱩᱲᱩᱵ ᱞᱮᱱ ᱢᱮ, ᱛᱟᱨᱯᱚᱨᱮ ᱦᱤᱡᱩᱜᱼᱟ, ᱛᱟᱨᱯᱚᱨᱮᱢ ᱛᱤᱸᱜᱩᱱᱟ᱾ ᱮᱭᱟ, ᱤᱧ ᱫᱩᱲᱩᱵᱼᱟ, ᱟᱨ ᱩᱱᱤ ᱩᱱ ᱵᱟᱛᱟᱨᱮ ᱡᱩᱫᱤ ᱛᱟᱵ ᱜᱚᱫᱚᱜᱼᱟ, ᱛᱟᱦᱞᱮ ᱤᱧ ᱫᱚ ᱵᱟᱹᱧ ᱪᱚᱸᱜᱟᱣᱟᱜᱼᱟ᱾ ᱮᱭᱟ, ᱩᱱᱟᱹᱜ ᱡᱳᱨ ᱫᱚ ᱵᱟᱭ ᱛᱟᱲᱟᱢ ᱛᱟᱵ ᱫᱟᱲᱮᱭᱟᱜᱼᱟ, ᱴᱟᱴᱠᱟ ᱜᱮᱢ ᱧᱮᱧᱟᱢᱮ ᱜᱮᱭᱟ᱾ ᱮᱭᱟ, ᱤᱧ ᱚᱱᱟ ᱨᱤᱠᱥ ᱵᱟᱹᱧ ᱦᱟᱛᱟᱣ ᱮᱫᱟ, ᱵᱩᱡᱽ ᱫᱟᱢ ᱥᱮ? ᱤᱧ ᱵᱤᱞᱠᱩᱞ ᱨᱤᱠᱥ ᱵᱟᱹᱧ ᱦᱟᱛᱟᱣ ᱮᱫᱟ ᱚᱱᱟ᱾ ᱤᱧ ᱚᱱᱟᱛᱮ ᱵᱟᱹᱧ ᱫᱩᱲᱩᱵ ᱠᱟᱱᱟ᱾ ᱦᱮᱸ, ᱢᱟ, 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 ᱟᱢ ᱫᱚ ᱛᱤᱸᱜᱩ ᱠᱟᱛᱮ ᱠᱚᱭᱚᱜ ᱠᱟᱭ ᱢᱮ, ᱛᱟᱦᱞᱮ ᱠᱚᱭᱚᱜ ᱠᱟᱭ ᱢᱮ, ᱢᱟ᱾ ᱞᱮᱲᱣᱟ ᱪᱮᱛᱟᱱ ᱠᱩᱞᱦᱤ ᱥᱮᱫ ᱪᱟᱞᱟᱣ ᱮᱱᱟ᱾ ᱟᱫᱚ ᱞᱮᱲᱟ ᱛᱤᱨᱮ ᱦᱤᱡᱩᱜ ᱟᱭᱟ, ᱮᱲᱮ? ᱥᱚᱢᱚᱥᱥᱟ ᱜᱤᱧ ᱵᱩᱡᱮᱫ ᱫᱚ ᱤᱧ ᱦᱚᱸ᱾ ᱥᱟᱞᱟ ᱩᱱ ᱠᱷᱚᱡ ᱛᱤᱸᱜᱩ ᱟᱨ ᱛᱤᱸᱜᱩ ᱜᱮ ᱢᱤᱱᱟᱹᱧᱟ᱾ ᱮ ᱞᱮᱲᱟ, ᱚᱠᱚᱭᱮ ᱦᱤᱡᱩᱜ ᱠᱟᱱᱟ? ᱥᱮ ᱩᱱᱤ ᱠᱟᱱ ᱜᱮᱭᱟᱭ? ᱦᱟᱯᱮ, ᱦᱟᱯᱮᱧ ᱧᱮᱞᱟᱭ ᱜᱮ᱾ ᱫᱷᱩᱨᱭᱟ, ᱱᱩᱭ ᱢᱟ ᱚᱠᱚᱭ ᱜᱚᱜᱚ ᱦᱚᱲ ᱠᱟᱱᱟᱭ, ᱞᱮᱲᱣᱟ᱾ ᱛᱮᱦᱮᱧ ᱫᱚ ᱠᱳᱱᱳ ᱠᱚᱨᱟᱨ ᱵᱟᱹᱱᱩᱜᱼᱟ, ᱛᱮᱦᱮᱧ ᱫᱚ ᱢᱮᱱ ᱛᱮᱜᱮ ᱞᱟᱜᱟᱣ ᱤᱧᱟᱹ᱾ ᱥᱟᱞᱟ ᱮᱲᱮ, ᱩᱱᱫᱤᱱ ᱠᱷᱚᱡ ᱮᱲᱮ ᱵᱟᱹᱧ ᱢᱮᱱ ᱫᱟᱲᱮ ᱠᱟᱫᱟ᱾ ᱛᱮᱦᱮᱧ ᱫᱚ ᱠᱚ ᱢᱤᱥ ᱵᱟᱝ ᱜᱟᱱᱚᱜᱼᱟ, ᱵᱟᱠᱷᱟᱡ ᱱᱚᱝᱠᱟ ᱱᱚᱝᱠᱟ ᱛᱮᱜᱮ ᱚᱠᱚᱭ ᱴᱷᱮᱡ ᱦᱟᱸᱜ ᱮ ᱩᱴᱷᱟᱹᱣ ᱫᱟᱲᱮᱭᱟᱜᱼᱟ᱾ ᱠᱚᱨᱤᱭᱟ ᱯᱚᱴᱞᱟ ᱦᱤᱡᱩᱜ ᱠᱟᱱᱟᱭ ᱥᱮ ᱵᱟᱝ? ᱦᱮᱸᱭᱟ, ᱦᱤᱡᱩᱜ ᱟᱭ ᱛᱚ, ᱪᱟᱞᱟᱣ ᱠᱟᱱᱟᱭ ᱡᱚᱠᱷᱚᱱ ᱫᱚ ᱛᱟᱦᱞᱮ ᱦᱤᱡᱩᱜ ᱜᱮᱭᱟ ᱦᱟᱸᱜ᱾ ᱮᱭᱟ, ᱮᱭᱟ, ᱦᱤᱡᱩᱜ ᱠᱟᱱᱟᱭᱟ, ᱮᱭᱟ, ᱦᱤᱡᱩᱜ ᱠᱟᱱᱟ, ᱦᱤᱡᱩᱜ ᱠᱟᱱᱟ, ᱦᱤᱡᱩᱜ᱾ ᱮᱭᱟ, ᱵᱟᱦᱟ ᱠᱟᱭᱮᱱ ᱛᱤᱧᱟ, ᱵᱟᱦᱟ ᱠᱟᱭᱮᱱᱟᱭᱟ᱾ ᱚᱱᱮᱭᱟ, ᱟᱢᱟᱜ ᱞᱟᱦᱟ ᱨᱮᱜᱮ᱾ ᱯᱚᱴᱞᱟ ᱫᱟ, ᱛᱮᱦᱮᱧ ᱫᱚ ᱮᱠᱫᱚᱢ ᱟᱞᱚᱢ ᱟᱲᱟᱜᱮᱭᱟ, ᱛᱮᱦᱮᱧ ᱫᱚ ᱮᱠᱫᱚᱢ ᱢᱮᱱ ᱩᱛᱟᱹᱨᱟᱭ ᱢᱮ᱾ ᱛᱮᱦᱮᱧ ᱫᱚᱧ ᱢᱮᱱ ᱩᱛᱟᱹᱨ ᱟᱫᱮ ᱜᱮᱭᱟ ᱮᱠᱮᱵᱟᱨᱮ᱾ ᱮ ᱡᱷᱟᱨᱤ, ᱦᱟᱯᱮ ᱱᱟᱥᱮᱱᱟᱜ ᱛᱤᱸᱜᱩ ᱞᱮᱱ ᱢᱮᱥᱮ᱾ ᱪᱮᱫ? ᱞᱟᱹᱭ ᱢᱮ ᱢᱟ᱾ I love you. ᱟᱢ ᱟᱹᱰᱤ ᱡᱳᱨᱤᱧ ᱥᱤᱵᱤᱞᱟᱢᱟ᱾ ᱦᱮᱸ, ᱪᱮᱫ ᱮᱢ ᱢᱮᱱ ᱠᱮᱫᱟ? ᱢᱮᱱᱫᱟᱹᱧ, ᱤᱧ ᱫᱚ ᱟᱢ ᱫᱚ ᱟᱹᱰᱤᱧ ᱠᱩᱥᱤᱭᱟᱢᱟ᱾ ᱟᱹᱰᱤ ᱫᱤᱱ ᱠᱷᱚᱱᱤᱧ ᱫᱩᱞᱟᱹᱲᱟᱢ ᱠᱟᱱᱟ, 5 ᱵᱚᱪᱷᱚᱨ ᱫᱷᱚᱨᱮ᱾ ᱟᱫᱚ ᱚᱱᱟᱜᱤᱧ ᱢᱮᱱᱫᱟ, ᱟᱫᱚ ᱟᱢ ᱫᱚᱢ ᱫᱩᱞᱟᱹᱲᱤᱧᱟ ᱥᱮ ᱵᱟᱝ? ᱞᱟᱹᱭ ᱢᱮ᱾ ᱮ, ᱪᱮᱫ ᱠᱚᱢ ᱢᱤᱛᱟᱹᱧ ᱠᱟᱱᱟ ᱱᱚᱣᱟ ᱠᱚᱫᱚ, ᱦᱟᱱᱟ ᱱᱚᱣᱟ ᱫᱚ? ᱤᱧ ᱥᱟᱹᱨᱤ ᱥᱟᱹᱨᱤᱧ ᱞᱟᱹᱭᱫᱟ, ᱤᱧ ᱫᱚ ᱟᱢ ᱟᱹᱰᱤ ᱡᱳᱨᱤᱧ ᱠᱩᱥᱤᱭᱟᱠᱟᱫ ᱢᱮᱭᱟ, ᱟᱹᱰᱤᱧ ᱫᱩᱞᱟᱹᱲᱟᱢᱟ ᱟᱢ ᱴᱷᱮᱱ᱾ ᱟᱢ ᱚᱱᱟ 10 ᱵᱚᱪᱷᱚᱨ ᱫᱷᱚᱨᱮ ᱢᱚᱱᱮ ᱦᱚᱧ ᱫᱩᱞᱟᱹᱲᱟᱢ ᱠᱟᱱᱟ, ᱢᱮᱱᱠᱷᱟᱱ ᱛᱮᱦᱮᱧ ᱯᱚᱨᱡᱚᱱᱛᱚ ᱢᱮᱱ ᱜᱮ ᱵᱟᱹᱧ ᱢᱮᱱ ᱫᱟᱲᱮ ᱟᱠᱟᱫ ᱢᱮᱭᱟ᱾ ᱟᱨ ᱛᱮᱦᱮᱧ ᱫᱚ ᱮᱠᱫᱚᱢ ᱡᱤᱣᱤ ᱢᱤᱧ ᱴᱷᱤᱞᱟᱹᱣ ᱡᱟᱞᱟᱫ ᱠᱟᱛᱮᱧ ᱢᱮᱛᱟᱫ ᱢᱮᱭᱟ᱾ ᱟᱫᱚ ᱟᱢ ᱫᱚᱢ ᱫᱩᱞᱟᱹᱲᱤᱧᱟ ᱥᱮ ᱵᱟᱝ? ᱞᱟᱹᱭᱟᱹᱧ ᱢᱮ ᱢᱟ᱾ ᱪᱮᱫ ᱠᱚ ᱟᱵᱚᱞ ᱛᱟᱵᱚᱞᱮᱢ ᱢᱮᱱᱫᱟ? ᱤᱧ ᱢᱟ ᱵᱟᱹᱧ ᱵᱩᱡᱽ ᱫᱟᱲᱮᱭᱟᱜ ᱠᱟᱱ᱾ ᱪᱤᱠᱟᱹᱛᱮ ᱟᱢ ᱵᱟᱢ ᱵᱩᱡᱽ ᱫᱟᱲᱮᱭᱟᱜ ᱠᱟᱱᱟ, ᱞᱟᱹᱭ ᱢᱮᱥᱮ? ᱤᱧ ᱩᱱ ᱫᱤᱱ ᱠᱷᱚᱱ ᱥᱤᱵᱤᱞᱟᱢ ᱠᱟᱱᱟ, ᱠᱩᱥᱤᱭᱟᱢ ᱠᱟᱹᱱᱟᱹᱧ, ᱫᱩᱞᱟᱹᱲᱟᱢ ᱠᱟᱹᱱᱟᱹᱧ, ᱮᱱᱛᱮ ᱨᱮᱦᱚᱸ ᱪᱤᱠᱟᱹᱛᱮ ᱵᱟᱢ ᱵᱩᱡᱽ ᱫᱟᱲᱮᱭᱟᱜ ᱠᱟᱱᱟ? ᱞᱟᱹᱭᱟᱹᱧ ᱢᱮ ᱢᱟ, ᱟᱢ ᱫᱚᱢ ᱥᱤᱵᱤᱞᱤᱧᱟ ᱥᱮ ᱵᱟᱝ ᱱᱤᱛᱚᱜ ᱜᱮ? ᱵᱟ ᱵᱟ ᱯᱚᱴᱞᱟ ᱫᱟ, ᱠᱟᱯᱟᱣ ᱠᱮᱫᱟᱢ ᱭᱟ, ᱠᱟᱯᱟᱣ ᱠᱮᱫᱟᱢ᱾ ᱥᱟᱹᱨᱤ ᱥᱟᱹᱨᱤᱧ ᱞᱟᱹᱭᱫᱟ, ᱤᱧ ᱟᱢ ᱟᱹᱰᱤ ᱫᱤᱱ ᱠᱷᱚᱱ ᱤᱧ ᱥᱤᱵᱤᱞᱟᱢᱟ᱾ ᱤᱧᱟᱹᱜ ᱡᱤᱣᱤ ᱠᱷᱚᱱ ᱦᱚᱸ, ᱢᱚᱱᱮ ᱠᱷᱚᱱ ᱦᱚᱸ, ᱡᱚᱛᱚ ᱠᱷᱚᱱ ᱜᱮ ᱵᱟᱹᱲᱛᱤ ᱥᱤᱵᱤᱞᱟᱢ᱾ ᱟᱫᱚ ᱟᱢ ᱥᱤᱵᱤᱞᱤᱧᱟ ᱥᱮ ᱵᱟᱝ, ᱚᱱᱟ ᱞᱟᱹᱭᱟᱹᱧ ᱢᱮ ᱢᱟ᱾ ᱟᱫᱚ ᱱᱤᱛᱚᱜ ᱪᱤᱠᱟᱹᱛᱤᱧ ᱞᱟᱹᱭ ᱫᱟᱲᱮᱭᱟᱜᱼᱟ ᱩᱱᱟᱹᱜ ᱟᱪᱠᱟ ᱫᱚ? ᱤᱧ ᱛᱷᱚᱲᱟ ᱴᱟᱭᱤᱢ ᱤᱢᱟᱹᱧ ᱢᱮ, ᱛᱟᱨᱯᱚᱨᱮᱧ ᱞᱟᱹᱭ ᱟᱢᱟ ᱦᱟᱸᱜ᱾ ᱛᱷᱚᱲᱟ ᱫᱚ ᱪᱮᱫ, 10 ᱵᱚᱪᱷᱚᱨ ᱦᱟᱛᱟᱣ ᱢᱮᱥᱮ ᱴᱟᱭᱤᱢ, ᱮᱱᱛᱮ ᱨᱮᱦᱚᱸ ᱠᱤᱱᱛᱩ ᱞᱟᱥᱴ ᱨᱮᱫᱚ ᱦᱮᱸ ᱫᱚ ᱦᱮᱸ ᱠᱟᱜ ᱢᱮ᱾ ᱤᱧ 10 ᱵᱚᱪᱷᱚᱨ ᱪᱮᱫ, 20 ᱵᱚᱪᱷᱚᱨ ᱫᱷᱚᱨᱮ ᱟᱢ ᱞᱟᱹᱜᱤᱫ ᱤᱧ ᱣᱮᱴ ᱠᱟᱛᱮᱧ ᱛᱟᱦᱮᱱᱟ᱾ ᱮᱛᱮᱭᱟ ᱯᱚᱴᱞᱟ, ᱢᱟᱛᱷᱟ ᱠᱷᱟᱨᱟᱯ ᱠᱟᱛᱷᱟᱢ ᱯᱟᱹᱜᱩᱨᱮᱫ ᱫᱚᱭᱟ᱾ ᱦᱮᱸ ᱛᱚ ᱴᱷᱤᱠ ᱜᱮᱭᱟ ᱦᱟᱸᱜ, ᱞᱟᱹᱭ ᱟᱢᱟᱹᱧ, ᱞᱟᱹᱭ ᱟᱢᱟᱹᱧ ᱦᱟᱸᱜ, ᱜᱟᱯᱟ ᱢᱮᱭᱟᱝ ᱜᱮ ᱦᱟᱸᱜ ᱤᱧ ᱞᱟᱹᱭ ᱟᱢᱟ᱾ ᱛᱷᱚᱲᱟ ᱴᱟᱭᱤᱢ ᱤᱢᱟᱹᱧ ᱢᱮ ᱛᱷᱚᱲᱟ᱾ ᱦᱮᱸ, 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 ᱴᱟᱭᱤᱢ ᱫᱚ ᱦᱟᱛᱟᱣ ᱢᱮ, ᱦᱟᱛᱟᱣ ᱢᱮ᱾ ᱢᱮᱱᱠᱷᱟᱱ ᱦᱮᱸ ᱫᱚ ᱦᱮᱸ ᱠᱟᱜ ᱢᱮ, ᱵᱟᱠᱷᱟᱡ ᱤᱧ ᱫᱚ ᱮᱠᱫᱚᱢᱤᱧ ᱜᱚᱡ ᱩᱛᱟᱹᱨᱚᱜᱼᱟ᱾ ᱦᱮᱸ ᱛᱚ ᱴᱷᱤᱠ ᱜᱮᱭᱟ, ᱞᱟᱹᱭ ᱟᱢᱟᱹᱧ ᱦᱟᱸᱜ, ᱜᱟᱯᱟ ᱢᱮᱭᱟᱝ ᱥᱮᱧ ᱞᱟᱹᱭ ᱟᱢᱟ ᱦᱟᱸᱜ᱾ ᱪᱟᱞᱟᱣ ᱞᱮᱱ ᱜᱤᱧ ᱛᱟᱦᱞᱮ ᱱᱤᱛᱚᱜ ᱫᱚ᱾ ᱦᱮᱸ, ᱦᱮᱸ, ᱫᱩ, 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 ᱪᱟᱞᱟᱜ ᱢᱮ ᱫᱩ᱾ ᱛᱚᱵᱮ ᱢᱮᱱᱠᱷᱟᱱ ᱚᱱᱟ ᱦᱟᱺᱰᱤ ᱧᱩ, ᱯᱟᱹᱣᱨᱟᱹ ᱧᱩ, ᱵᱤᱲᱤ ᱧᱩ, ᱜᱩᱴᱠᱟ ᱧᱩ, ᱛᱷᱟᱢᱟᱠᱩᱨ ᱡᱚᱢ, ᱚᱱᱟ ᱠᱚ ᱡᱩᱫᱤᱢ ᱵᱟᱹᱜᱤᱭᱟ, ᱛᱟᱦᱞᱮ ᱠᱷᱟᱡ ᱦᱮᱸ ᱨᱮᱱᱟᱜ ᱥᱚᱢᱵᱷᱚᱵᱚᱱᱟ ᱢᱮᱱᱟᱜ ᱛᱤᱧᱟᱹ᱾ ᱚᱱᱟ ᱠᱚ ᱢᱟ ᱛᱤᱥ ᱥᱮᱫᱟᱭ ᱨᱤᱧ ᱵᱟᱹᱜᱤ ᱟᱠᱟᱫ ᱤᱧ ᱢᱟ᱾ ᱵᱚᱦᱩ ᱫᱤᱱ ᱦᱩᱭᱱᱟ, ᱵᱟᱹᱜᱤ ᱟᱠᱟᱫᱟᱹᱧ ᱟᱹᱰᱤ ᱫᱤᱱ ᱨᱮ᱾ ᱦᱮᱸ, ᱦᱮᱸ, ᱧᱮᱞᱮᱫ ᱢᱮᱜᱮᱭᱟᱹᱧ ᱦᱟᱸᱜ, ᱵᱟᱹᱜᱤ ᱟᱠᱟᱫᱟᱢ ᱥᱮ ᱵᱟᱝ, ᱛᱟᱨᱯᱚᱨᱮ ᱛᱚ ᱦᱟᱸᱜ ᱤᱧ ᱦᱮᱸᱭᱟ᱾ ᱦᱮᱸ, ᱦᱮᱸ, ᱧᱮᱞᱮᱧ ᱢᱮ, ᱧᱮᱞᱮᱧ ᱢᱮ, ᱧᱮᱞᱮᱧ ᱢᱮ, ᱛᱟᱨᱯᱚᱨᱮᱢ ᱦᱮᱸᱭᱟ᱾ ᱚᱱᱟ ᱠᱚ ᱛᱤᱥ ᱥᱮᱫᱟᱭ ᱨᱤᱧ ᱵᱟᱹᱜᱤ ᱟᱠᱟᱫᱟ, ᱱᱤᱛᱚᱜ ᱟᱱᱮᱢ ᱫᱤᱥᱟᱹ ᱧᱟᱢ ᱮᱫᱟ ᱟᱢ ᱫᱚ᱾ ᱵᱚᱦᱩ ᱥᱮᱫᱟᱭ, ᱵᱚᱦᱩ ᱫᱤᱱ ᱦᱩᱭᱱᱟ᱾ ᱦᱮᱸ ᱛᱚ ᱴᱷᱤᱠ ᱜᱮᱭᱟ, ᱪᱟᱞᱟᱣ ᱞᱮᱱ ᱜᱤᱧ ᱛᱟᱦᱞᱮ ᱤᱧ ᱫᱚ᱾ ᱦᱮᱸ, ᱦᱮᱸ, ᱫᱩ, ᱫᱩ, ᱪᱟᱞᱟᱜ ᱢᱮ ᱫᱩ᱾ ᱮᱸᱜᱟᱛᱮ ᱢᱮᱛᱟᱫᱤᱧ ᱛᱚ ᱦᱟᱸᱰᱮ, ᱦᱮᱸ ᱟᱨ ᱵᱟᱭ ᱦᱮᱸ᱾ ᱮ ᱯᱚᱴᱞᱟ ᱫᱟ, ᱢᱮᱱ ᱩᱛᱟᱹᱨ ᱟᱫᱮᱭᱟᱢ ᱭᱟ, ᱛᱮᱦᱮᱧ ᱫᱚ ᱠᱳᱱᱳ ᱠᱚᱨᱟᱨ ᱜᱮ ᱵᱟᱹᱱᱩᱜᱼᱟ᱾ ᱦᱮᱸᱭᱟ, ᱤᱧ ᱞᱟᱹᱭ ᱠᱤᱫᱟᱹᱧ ᱥᱮ ᱛᱮᱦᱮᱧ ᱢᱮᱛᱟᱭ ᱜᱮᱭᱟ, ᱟᱨᱤᱧ ᱢᱮᱛᱟᱫᱮ ᱜᱮᱭᱟ᱾ ᱛᱚᱵᱮᱭᱟ, ᱠᱟᱛᱷᱟ ᱫᱚᱵᱮᱱ ᱟᱸᱡᱚᱢ ᱠᱮᱫᱟ ᱥᱮ ᱪᱮᱫ ᱠᱚᱭ ᱢᱮᱱ ᱠᱮᱫᱟ? ᱛᱮᱦᱮᱧ ᱠᱷᱚᱡ ᱫᱚ ᱟᱞᱚᱵᱮᱱ ᱧᱩᱢ ᱵᱟᱲᱟᱭᱟ ᱤᱧ ᱴᱷᱮᱡ ᱫᱚ, ᱯᱟᱹᱣᱨᱟᱹ ᱧᱩ, ᱦᱟᱺᱰᱤ ᱧᱩ, ᱜᱩᱴᱠᱟ ᱧᱩ, ᱵᱤᱲᱤ ᱧᱩ, ᱚᱱᱟ ᱠᱚᱫᱚ, ᱵᱩᱡᱽ ᱫᱟᱵᱮᱱ ᱥᱮ? ᱤᱧ ᱫᱚ ᱴᱳᱴᱟᱞᱤᱧ ᱵᱟᱹᱜᱤ ᱟᱠᱟᱫᱟ᱾ ᱮᱭᱟ, ᱦᱚᱞᱟ ᱜᱮ ᱦᱟᱺᱰᱤ ᱵᱚᱱ ᱧᱩ ᱠᱮᱫ ᱫᱚ᱾ ᱮᱭᱟ, ᱦᱚᱞᱟ ᱫᱚᱵᱚᱱ ᱧᱩ ᱫᱟᱲᱮᱭᱟᱜᱼᱟ, ᱛᱮᱦᱮᱧ ᱠᱷᱚᱡ ᱤᱧ ᱵᱟᱹᱜᱤ ᱟᱠᱟᱫᱟ, ᱮᱠᱫᱚᱢ ᱴᱳᱴᱟᱞᱤᱧ ᱵᱟᱹᱜᱤ ᱟᱠᱟᱫᱟ᱾ ᱟᱫᱚ ᱤᱧ ᱥᱟᱢᱟᱝ ᱠᱚᱨᱮ ᱫᱚ ᱟᱞᱚᱵᱮᱱ ᱧᱩᱢ ᱵᱟᱲᱟᱭᱟ ᱚᱱᱟ ᱠᱚ ᱡᱤᱱᱤᱥ ᱫᱚ, ᱵᱩᱡᱽ ᱫᱟᱵᱮᱱ ᱥᱮ? ᱚᱱᱛᱮ ᱫᱚ ᱤᱧ ᱫᱚ ᱠᱚᱭᱚᱜ ᱦᱚᱸ ᱵᱟᱹᱧ ᱠᱚᱭᱚᱜᱟ ᱟᱫᱚ᱾ ᱦᱮᱸᱭᱟ ᱯᱚᱴᱞᱟ ᱫᱟ, ᱚᱱᱟ ᱠᱚᱭᱟ ᱵᱟᱹᱜᱤᱢ ᱢᱮᱱ ᱫᱟᱭᱟ, ᱠᱚᱥᱴᱚ ᱜᱤᱧ ᱵᱩᱡᱽ ᱫᱟᱭᱟ ᱛᱟᱦᱞᱮ᱾ ᱮᱭᱟ, ᱟᱹᱰᱤ ᱠᱚᱥᱴᱚ ᱠᱟᱛᱮ ᱭᱟ ᱟᱨ ᱵᱟᱭ ᱦᱮᱸ ᱞᱟᱹᱜᱤᱫ ᱭᱟ᱾ ᱟᱨ ᱡᱩᱫᱤ ᱮᱲᱮ ᱚᱱᱟ ᱠᱚ ᱡᱩᱫᱤ ᱟᱨ ᱡᱩᱫᱤᱧ ᱧᱩᱭᱟ, ᱛᱟᱦᱞᱮ ᱠᱷᱟᱡ ᱫᱚ ᱱᱩᱭ ᱫᱚ ᱵᱟᱭ ᱯᱚᱜᱟᱨ ᱯᱟᱨᱚᱜᱼᱟ᱾ ᱮᱭᱟ, ᱚᱱᱟ ᱠᱚᱫᱚ ᱴᱳᱴᱟᱞᱤᱧ ᱵᱟᱹᱜᱤ ᱟᱠᱟᱫᱟ ᱭᱟ᱾ ᱟᱵᱮᱱ ᱧᱩ ᱠᱷᱟᱡ ᱧᱩᱭ ᱵᱮᱱ ᱵᱟᱹᱵᱩ, ᱤᱧ ᱫᱚ ᱟᱫᱚ ᱵᱟᱹᱧ ᱧᱩᱭᱟ ᱛᱮᱦᱮᱧ ᱠᱷᱚᱡ ᱫᱚ᱾ ᱦᱮᱸᱭᱟ, ᱴᱷᱤᱠ ᱜᱮᱭᱟ, ᱟᱢ ᱫᱚ ᱵᱟᱹᱞᱤᱧ ᱢᱮᱛᱟᱢᱮᱭᱟ ᱟᱫᱚ᱾ ᱟᱫᱚ ᱟᱹᱞᱤᱧ ᱫᱚ ᱯᱩᱨᱟᱹ ᱞᱤᱧ ᱮᱢᱟᱜᱼᱟ, ᱵᱩᱡᱽ ᱫᱟᱢ ᱥᱮ? ᱦᱮᱸᱭᱟ, ᱟᱵᱮᱱ ᱫᱚᱵᱮᱱ ᱧᱩᱭ ᱜᱮ ᱨᱮᱦᱚᱸ, ᱤᱧ ᱫᱚ ᱟᱫᱚ ᱵᱟᱝᱜᱤᱧ ᱧᱩᱭᱟ, ᱵᱟᱝᱭᱟ, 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 ᱟᱫᱚ ᱵᱟᱹᱧ ᱧᱩᱭᱟ ᱤᱧ ᱫᱚ᱾ ᱮᱭᱟ, ᱪᱚ, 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 ᱮᱭᱟ, ᱪᱚ, ᱪᱚᱭᱟ ᱢᱟᱹᱭᱨᱤ, ᱚᱲᱟᱜ ᱥᱮᱫ ᱜᱮ ᱪᱚᱭᱟ, ᱵᱟᱠᱷᱟᱡ ᱮᱲᱮ ᱦᱟᱺᱰᱤ ᱧᱩ ᱦᱟᱸᱜ ᱥᱟᱱᱟᱧᱟ ᱦᱟᱸᱜ, ᱵᱩᱡᱽ ᱫᱟᱵᱮᱱ? ᱪᱚ, ᱪᱚ, ᱚᱲᱟᱜ ᱥᱮᱫ ᱜᱮᱵᱚᱱ ᱪᱟᱞᱟᱜᱼᱟ᱾ ᱦᱮᱸ ᱛᱚ, ᱪᱚ ᱛᱟᱦᱞᱮ, ᱡᱚᱠᱷᱚᱱᱮᱢ ᱢᱮᱱᱫᱟ᱾ ᱛᱚᱵᱮ ᱯᱚᱴᱞᱟ ᱫᱟ, ᱟᱹᱞᱤᱧ ᱫᱚ ᱯᱩᱨᱟᱹ ᱞᱤᱧ ᱧᱩᱭᱟ, ᱛᱚᱠᱷᱚᱱ ᱫᱚ ᱟᱞᱚᱢ ᱞᱟᱞᱦᱟᱜᱼᱟ᱾ ᱵᱟᱝᱭᱟ, ᱵᱟᱝᱭᱟ, ᱤᱧ ᱫᱚ ᱟᱫᱚ ᱵᱟᱹᱧ ᱞᱟᱞᱦᱟᱜᱼᱟ᱾